ᱪᱮᱫ ᱞᱟᱹᱭᱟᱢ ᱛᱚ? ᱛᱤᱱᱟᱹᱜ ᱛᱮ? ᱜᱮᱰᱮ᱾ ᱦᱮᱸ? ᱜᱮᱰᱮ᱾ ᱛᱤᱱᱟᱹᱜ ᱫᱟᱢ ᱟᱢ ᱛᱟᱦᱮᱱᱟ ᱟᱢ ᱫᱚ? ᱵᱟᱵᱟᱧ ᱢᱮᱛᱟᱭ ᱠᱟᱱᱟ ᱛᱚ 250, ᱟᱫᱚᱧ ᱦᱮᱸ ᱞᱮᱫᱟ, ᱟᱫᱚ ᱛᱟᱦᱞᱮ ᱠᱟᱹᱴᱤᱡ ᱜᱮᱛᱟᱢᱟ, ᱤᱱᱟᱹᱜ ᱜᱤᱧ ᱮᱢᱟᱢᱟ᱾ ᱱᱟᱱᱟ ᱜᱮ ᱢᱮᱱ ᱞᱮᱫᱟ ᱥᱮ? ᱫᱟᱫᱟ᱾ ᱛᱟᱦᱞᱮ ᱠᱟᱹᱴᱤᱡ ᱜᱮᱛᱟᱢᱟ, ᱤᱱᱟᱹᱜ ᱜᱤᱧ ᱮᱢᱟᱢᱟ᱾ ᱛᱚᱵᱮ ᱥᱮᱱᱚᱜᱼᱟ ᱠᱩᱞᱤᱭᱤᱧ? ᱪᱟᱞᱟᱜ ᱢᱮ᱾ ᱦᱮᱸ? ᱥᱮᱱᱚᱜ ᱟᱢ, ᱪᱟᱞᱟᱜ ᱢᱮ᱾ ᱚᱸᱰᱮ ᱜᱮ ᱯᱷᱳᱱᱤᱧ ᱫᱚᱦᱚ᱾ ᱟᱨ ᱦᱟᱸᱜ ᱤᱧ ᱯᱚᱭᱥᱟᱧ ᱮᱢᱟᱫ ᱢᱮᱭᱟ ᱟᱨ ᱦᱟᱸᱜ ᱮᱢ ᱟᱹᱜᱩ ᱠᱮᱫᱮᱜᱮ᱾ ᱟᱨ ᱡᱩᱫᱤ ᱱᱤᱛᱚᱜ ᱮᱢᱟᱢ ᱠᱷᱟᱡ ᱟᱹᱜᱩ ᱛᱚᱨᱟᱭᱮᱢ᱾ ᱢᱮᱛᱟᱭ ᱢᱮ ᱟᱨᱤᱧ ᱮᱢᱟᱢᱟ, ᱢᱮᱛᱟᱭ ᱢᱮ 250ᱧ ᱮᱢᱟᱢᱟ᱾ ᱚᱱᱟ ᱠᱟᱹᱴᱤᱡ ᱜᱮᱛᱟᱢᱟ, ᱞᱟᱹᱴᱩ ᱛᱟᱢ ᱠᱷᱟᱡ ᱵᱟᱝ ᱟᱪᱪᱷᱟ, ᱪᱮᱫ ᱢᱮᱱᱫᱟ ᱦᱟᱸᱜ? ᱟᱪᱪᱷᱟ, ᱴᱷᱤᱠ ᱜᱮᱭᱟ᱾ ᱢᱮᱛᱟᱭ ᱢᱮ ᱞᱟᱹᱴᱩ ᱛᱟᱢ ᱠᱷᱟᱡ ᱮᱢ ᱜᱮᱛᱟᱢᱟ, ᱟᱫᱚ ᱮᱢ ᱠᱮᱢ ᱜᱮ, ᱟᱫᱚ ᱠᱟᱹᱴᱤᱡ ᱜᱮᱛᱟᱢᱟ ᱤᱭᱟᱹ᱾ ᱴᱷᱤᱠ᱾ ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱯᱮ ᱠᱚ ᱡᱚᱛᱚ ᱜᱮ ᱥᱟᱹᱜᱩᱱ ᱫᱟᱨᱟᱢ᱾ ᱛᱮᱦᱮᱧ ᱤᱧ ᱥᱮᱱᱚᱜ ᱠᱟᱱᱟ ᱱᱟᱱᱟ ᱛᱟᱠᱚ ᱴᱷᱮᱡ᱾ ᱪᱤᱠᱟᱹᱭᱮᱱᱟ? ᱟᱪᱪᱷᱟ, ᱟᱫᱚ ᱱᱟᱱᱟ ᱴᱷᱮᱱ ᱤᱧ ᱥᱮᱱᱚᱜ ᱠᱟᱱᱟ ᱛᱮᱦᱮᱧ ᱜᱮᱰᱮ ᱦᱟᱛᱟᱣ ᱵᱟᱠᱷᱨᱟ᱾ ᱟᱫᱚ ᱦᱟᱯᱮ ᱱᱟᱱᱟᱭ ᱤᱢᱟᱹᱧ ᱠᱟᱱᱟ ᱥᱮ ᱵᱟᱝ᱾ ᱢᱮᱛᱟᱫᱮ ᱛᱟᱦᱮᱱᱟᱹᱧ ᱵᱚᱞᱮ ᱢᱤᱫᱴᱮᱡ ᱜᱮᱰᱮᱢ ᱮᱢᱚᱜᱼᱟ᱾ ᱟᱫᱚᱭ ᱢᱮᱱ ᱠᱟᱫᱟ ᱦᱮᱸᱧ ᱮᱢᱟᱢᱟ᱾ ᱟᱫᱚ ᱚᱱᱟ ᱠᱚ ᱞᱟᱹᱭ ᱛᱮᱜᱮ ᱚᱲᱟᱜ ᱠᱷᱚᱱᱟᱜ ᱠᱚ ᱵᱷᱮᱡᱟᱧ ᱠᱟᱱᱟ ᱜᱮᱰᱮ ᱦᱟᱛᱟᱣ᱾ ᱱᱚᱜᱼᱚᱭ ᱤᱧ ᱥᱮᱱᱚᱜ ᱠᱟᱱᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱵᱷᱤᱰᱤᱭᱳ ᱟᱞᱚᱯᱮ ᱥᱠᱤᱯᱟ᱾ ᱟᱨ ᱡᱟᱦᱟᱸᱭ ᱜᱮ ᱱᱚᱣᱟ ᱪᱮᱱᱮᱞ ᱨᱮᱯᱮ ᱱᱟᱣᱟ ᱜᱮᱭᱟ, ᱪᱮᱱᱮᱞ ᱫᱚ ᱥᱟᱵᱥᱠᱨᱟᱭᱤᱵ ᱠᱟᱜ ᱯᱮ, ᱦᱤᱡᱩᱜ ᱠᱟᱱ ᱵᱷᱤᱰᱤᱭᱳ ᱞᱟᱦᱟ ᱨᱮᱯᱮ ᱧᱮᱞ ᱧᱟᱢ ᱫᱟᱲᱮᱭᱟᱜᱼᱟ᱾ ᱢᱟ ᱛᱚᱵᱮ ᱞᱟᱦᱟ ᱥᱮᱫ ᱵᱷᱤᱰᱤᱭᱳ ᱢᱟᱵᱚᱱ ᱧᱮᱞ ᱞᱮᱜᱮ᱾ ᱵᱟᱲᱜᱮ ᱦᱚᱨ ᱥᱮᱫ ᱛᱮ ᱪᱟᱞᱟᱣ ᱦᱩᱭᱩᱜ ᱠᱟᱱ ᱛᱤᱧᱟᱹ, ᱪᱮᱫᱟᱜ ᱡᱮ ᱠᱩᱞᱦᱤ ᱦᱚᱨ ᱫᱚ ᱛᱷᱚᱲᱟ ᱟᱹᱪᱩᱨ ᱜᱮ ᱢᱮᱱᱟᱜᱼᱟ ᱟᱹᱰᱤ ᱡᱷᱟᱹᱞ ᱛᱮ, ᱚᱱᱟᱛᱮ ᱵᱟᱲᱜᱮ ᱛᱤᱧ ᱦᱤᱡᱩᱜ ᱠᱟᱱᱟ ᱛᱟᱲᱟᱢ ᱛᱮ᱾ ᱟᱨ ᱟᱞᱮ ᱠᱷᱚᱱᱟᱜ ᱱᱟᱱᱟ ᱚᱲᱟᱜ ᱫᱚ ᱥᱩᱨ ᱜᱮᱭᱟ, ᱟᱹᱛᱩ ᱨᱮᱜᱮ ᱢᱮᱱᱟᱭᱟ ᱱᱟᱱᱟ ᱦᱚᱲ᱾ ᱟᱫᱚ ᱱᱩᱭ ᱴᱷᱮᱡ ᱜᱤᱧ ᱪᱟᱞᱟᱜ ᱠᱟᱱᱟ, ᱚᱸᱰᱮ ᱜᱤᱧ ᱠᱩᱞᱤᱭᱮᱭᱟ, ᱢᱮᱛᱟᱭᱟᱹᱧ ᱮᱢᱚᱜ ᱟᱢ ᱥᱮ ᱵᱟᱝ ᱟᱨ ᱛᱤᱱᱟᱹᱜ ᱛᱮᱢ ᱮᱢᱚᱜᱼᱟ᱾ ᱱᱤᱭᱟᱹ ᱜᱤᱧ ᱠᱩᱞᱤᱭᱮ ᱧᱟᱢ ᱠᱟᱱᱟ, ᱦᱟᱯᱲᱮ ᱥᱮᱱᱚᱜ ᱠᱟᱱᱟ ᱩᱱᱤ ᱴᱷᱮᱱ ᱜᱮ᱾ ᱚᱱᱟᱧ ᱩᱫᱩᱜ ᱟᱯᱮ ᱠᱟᱱᱟ, ᱟᱯᱮ ᱡᱚᱛᱚ ᱜᱤᱧ ᱫᱮᱠᱷᱟᱣ ᱟᱯᱮ ᱠᱟᱱᱟ᱾ ᱱᱚᱣᱟ ᱫᱚ ᱩᱱᱠᱩᱣᱟᱜ ᱵᱟᱲᱜᱮ ᱰᱟᱦᱟᱨ ᱠᱟᱱᱟ᱾ ᱱᱚᱣᱟ ᱡᱟᱦᱟᱸ ᱱᱚᱜᱼᱚ ᱱᱚᱝᱠᱟ ᱛᱮᱠᱚ ᱥᱮᱱᱚᱜ ᱛᱟᱦᱮᱱ᱾ ᱥᱟᱦᱟᱱ ᱠᱚ ᱫᱚᱦᱚ ᱠᱟᱫᱟ, ᱛᱟᱭᱚᱢ ᱥᱮᱫ ᱧᱮᱞᱚᱜ ᱠᱟᱱ ᱯᱟᱹᱪᱨᱤ ᱞᱮᱜᱼᱟ᱾ ᱱᱚᱣᱟ ᱫᱚ ᱫᱟᱜ ᱦᱚᱛᱮᱡ ᱛᱮ ᱞᱟᱹᱸᱫᱩᱜ ᱟᱠᱟᱱᱟ, ᱵᱟᱠᱚ ᱯᱩᱨᱟᱹᱣ ᱫᱟᱲᱮᱭᱟᱫᱟ᱾ ᱛᱷᱟᱠᱮ ᱢᱟ ᱫᱟᱜ ᱫᱤᱱ ᱮᱦᱚᱵ ᱮᱱᱟ᱾ ᱚᱸᱰᱮ ᱵᱮᱸᱜᱟᱲ ᱠᱚ ᱨᱚᱦᱚᱭ ᱠᱟᱫᱟ, ᱟᱹᱰᱤ ᱡᱤᱭᱟᱹᱲ ᱧᱮᱞᱚᱜ ᱠᱟᱱᱟ᱾ ᱱᱚᱜᱼᱚ ᱱᱚᱣᱟ ᱜᱮ ᱱᱟᱱᱟ ᱛᱟᱠᱚ ᱚᱲᱟᱜ᱾ ᱟᱫᱚ ᱧᱟᱢᱮ ᱠᱟᱱᱟ ᱥᱮ ᱵᱟᱝ? ᱚᱠᱟᱴᱷᱮᱱ ᱢᱮᱱᱟᱜ ᱫᱟ? ᱚᱠᱟᱢ ᱪᱟᱞᱟᱣ ᱞᱮᱱ ᱛᱮ? ᱟᱢ ᱢᱟ ᱛᱮᱜᱮᱢ ᱥᱮᱱ ᱞᱮᱱᱟ? ᱵᱮᱸᱜᱟᱲ ᱟᱹᱰᱤ ᱵᱟᱛᱨᱟᱣ ᱟᱠᱟᱱ ᱛᱟᱢᱟ᱾ ᱚᱠᱟᱭᱱᱟᱭ? ᱱᱟᱱᱟ? ᱚᱠᱟ ᱪᱟᱞᱟᱣ ᱮᱱᱟ? ᱜᱟᱹᱰᱭᱟᱹ ᱛᱮ? ᱜᱟᱹᱰᱭᱟᱹ ᱥᱮ, ᱜᱟᱹᱰᱭᱟᱹ ᱥᱮ? ᱩᱱᱤ ᱴᱷᱮᱡ ᱠᱟᱛᱷᱟ ᱛᱟᱦᱮᱸ ᱠᱟᱱᱟ᱾ ᱡᱤᱨᱟᱹᱣ ᱱᱟ ᱦᱳ᱾ ᱚᱠᱟᱨᱮ? ᱦᱮᱸ? ᱚᱠᱟᱨᱮ? ᱚᱠᱟ ᱠᱮᱱᱮᱞ? ᱱᱤᱢ ᱰᱟᱸᱜᱟᱞ? ᱟᱫᱚ ᱠᱚ ᱦᱟᱸᱡᱤᱭᱮᱫᱟ ᱠᱮᱱᱮᱞ? ᱚᱠᱚᱭ ᱠᱚ ᱥᱮᱱ ᱠᱟᱱᱟ ᱟᱵᱚ ᱴᱷᱮᱱ? ᱥᱮᱱ ᱞᱮᱱᱠᱷᱟᱱ ᱴᱷᱤᱠᱚᱜ ᱜᱮᱭᱟ᱾ ᱱᱚᱜᱼᱚᱭ ᱵᱟᱹᱧ ᱧᱟᱢ ᱞᱮᱫᱮᱭᱟ ᱛᱮ ᱜᱟᱹᱰᱭᱟᱹ ᱥᱮᱫ ᱪᱟᱞᱟᱣ ᱠᱟᱱᱟ᱾ ᱛᱷᱚᱲᱟ ᱛᱟᱺᱜᱤ ᱦᱩᱭᱩᱜ ᱛᱤᱧᱟᱹ᱾ ᱟᱹᱰᱤ ᱩᱛᱟᱹᱨ ᱥᱟᱸᱜᱮ ᱡᱚ ᱠᱟᱱᱟ, ᱦᱮᱸ? ᱟᱹᱠᱷᱨᱤᱧᱟ ᱯᱮ ᱥᱮ ᱵᱟᱝ ᱛᱚᱵᱮ? ᱟᱹᱠᱷᱨᱤᱧ ᱜᱮ ᱵᱟᱠᱚ ᱦᱟᱛᱟᱣᱟ, ᱚᱠᱚᱭ ᱦᱟᱛᱟᱣᱟ? ᱵᱮᱡᱟ ᱵᱟᱠᱚ ᱦᱟᱛᱟᱣᱟ᱾ ᱵᱟᱡᱟᱨ ᱛᱤᱱᱟᱹᱜ ᱦᱟᱛᱟᱣ ᱦᱚᱲ᱾ ᱟᱨ ᱜᱩᱯᱤ ᱫᱚ ᱚᱠᱚᱭ ᱪᱟᱞᱟᱣ ᱠᱟᱱᱟ? ᱱᱩᱠᱤᱱ ᱜᱮᱰᱮ ᱡᱟᱦᱟᱸᱭ ᱠᱤᱱ ᱧᱮᱞᱚᱜ ᱠᱟᱱ, ᱱᱩᱠᱤᱱ ᱵᱟᱠᱷᱨᱟ ᱜᱤᱧ ᱦᱮᱡ ᱟᱠᱟᱱᱟ᱾ ᱮᱵᱟᱨᱮ ᱱᱩᱠᱤᱱ ᱜᱮᱰᱮ ᱢᱚᱫᱽᱫᱷᱮ ᱨᱮ ᱚᱠᱚᱭᱴᱟᱜ ᱥᱟᱺᱰᱤ ᱠᱟᱱᱟ, ᱚᱠᱚᱭᱴᱟᱜ ᱠᱟᱞᱚᱴ ᱠᱟᱱᱟ, ᱱᱩᱠᱤᱱ ᱜᱮ ᱵᱟᱹᱧ ᱩᱨᱩᱢ ᱫᱟᱲᱮᱭᱟᱠᱤᱱ ᱠᱟᱱᱟ᱾ ᱦᱮᱸ ᱫᱟ, ᱚᱠᱚᱭᱴᱟᱜ ᱠᱟᱱᱟ ᱥᱟᱺᱰᱤ, ᱚᱠᱚᱭᱴᱟᱜ ᱜᱮᱰᱮ? ᱩᱱᱤ ᱛᱤᱸᱜᱩ ᱨᱤᱡ ᱠᱟᱱ᱾ ᱦᱟᱱᱟ ᱟᱹᱰᱤ ᱨᱮᱱ ᱫᱚ ᱥᱟᱺᱰᱤ ᱠᱟᱱᱟᱭ? ᱦᱮᱸ᱾ ᱩᱱᱤᱴᱟᱜ ᱫᱚ ᱮᱸᱜᱟ ᱠᱟᱱᱟᱭ? ᱦᱮᱸ᱾ ᱟᱪᱪᱷᱟ, ᱟᱪᱪᱷᱟ, ᱟᱪᱪᱷᱟ᱾ ᱛᱚᱵᱮ ᱱᱟᱦᱟᱜ ᱟᱢ ᱜᱚ ᱦᱤᱡᱩᱜᱼᱟ ᱟᱨ ᱟᱹᱭᱩᱵ ᱵᱮᱨ ᱛᱚᱵᱮᱧ ᱤᱫᱤᱭᱮᱭᱟ᱾ ᱦᱳᱭ, ᱡᱟ ᱯᱚᱭᱥᱟ ᱞᱟᱜᱟᱜ ᱤᱧ ᱮᱢᱟᱢᱟ᱾ 300 ᱴᱟᱠᱟᱧ ᱟᱲᱟᱜᱮᱭᱟ, ᱟᱨ ᱠᱤᱨᱤᱧ ᱠᱚᱣᱟ᱾ ᱟᱨ ᱠᱚ ᱠᱤᱨᱤᱧ ᱠᱚᱣᱟ, ᱩᱱᱠᱩ ᱜᱮᱰᱮ ᱟᱨ ᱯᱮᱭᱟᱧ ᱠᱤᱨᱤᱧ ᱠᱚᱣᱟ, ᱩᱱᱠᱩᱧ ᱟᱲᱟᱜ ᱠᱚᱣᱟ᱾ ᱟᱫᱚ ᱦᱚᱯᱚᱱᱮᱢ ᱠᱤᱨᱤᱧ ᱠᱚᱣᱟ? ᱴᱷᱤᱠ ᱜᱮᱭᱟ, ᱟᱪᱪᱷᱟ᱾ ᱛᱚᱵᱮ ᱟᱹᱭᱩᱵ ᱡᱚᱠᱷᱮᱡ ᱜᱮᱛᱚ? ᱦᱮᱸ? ᱱᱚᱜᱼᱚᱭ ᱧᱮᱞ ᱠᱮᱫᱮᱭᱟ᱾ ᱠᱟᱛᱷᱟ ᱞᱤᱧ ᱫᱚᱨ ᱫᱟᱢ ᱞᱤᱧ ᱴᱷᱤᱠᱟᱹ ᱠᱮᱜᱼᱟ᱾ ᱟᱫᱚ ᱱᱟᱦᱟᱜ ᱟᱹᱭᱩᱵ ᱵᱮᱨᱤᱧ ᱤᱫᱤᱭᱮᱭᱟ, ᱱᱤᱛᱚᱜ ᱫᱚ ᱵᱟᱹᱧ ᱤᱫᱤᱭᱮᱭᱟ᱾ ᱪᱮᱫᱟᱜ ᱡᱮ ᱤᱧ ᱥᱟᱶᱛᱮ ᱠᱟᱹᱣᱰᱤ ᱦᱚᱸ ᱵᱟᱹᱧ ᱟᱹᱜᱩ ᱟᱠᱟᱫᱼᱟ᱾ ᱟᱨ ᱩᱱᱤ ᱦᱚᱸ ᱡᱚᱦᱚᱛ ᱨᱮ ᱢᱮᱱᱟᱭᱟ, ᱦᱟᱹᱠᱩ ᱥᱟᱵ ᱪᱟᱞᱟᱜ ᱠᱟᱱᱟ, ᱚᱱᱟ ᱦᱚᱛᱮᱡ ᱛᱮ᱾ ᱟᱫᱚ ᱟᱹᱭᱩᱵ ᱜᱮᱞᱤᱧ ᱢᱚᱡᱽ ᱛᱮᱞᱤᱧ ᱠᱟᱛᱷᱟ ᱵᱟᱛᱟᱭᱟ ᱦᱟᱸᱜ᱾ ᱛᱚᱵᱮ ᱟᱹᱭᱩᱵ ᱵᱮᱨ ᱞᱟᱝ ᱠᱟᱛᱷᱟᱭᱟ ᱛᱚ?